ᱚᱱᱟ ᱫᱚ ᱵᱟᱝ ᱠᱟᱱᱟ᱾ ᱤᱭᱟᱹ, ᱦᱮᱸ? ᱟᱢ ᱩᱫᱷᱟᱹᱨ ᱢᱮ, ᱦᱟᱱᱟ ᱥᱚᱲᱚᱠ ᱟᱲᱮ ᱧᱚᱜ ᱥᱮᱫ ᱞᱮ ᱧᱮᱞ ᱠᱮᱫᱟ, ᱠᱷᱮᱛ ᱠᱚ ᱥᱚᱲᱚᱠ ᱟᱲᱮ ᱧᱮᱞ ᱥᱮᱫ᱾ ᱟᱨ ᱱᱚᱛᱮ ᱫᱚ ᱯᱩᱨᱟᱹ ᱱᱚᱣᱟ ᱪᱮᱛᱟᱱ ᱥᱮᱫ ᱞᱮ ᱦᱮᱡ ᱮᱱᱟ, ᱦᱟᱱᱮ ᱦᱟᱱᱛᱮ᱾ ᱠᱮᱴᱮᱡ, ᱦᱚᱸᱜᱼᱚᱭ ᱱᱚᱣᱟ ᱪᱮᱫ ᱠᱟᱱᱟ? ᱱᱚᱣᱟ? ᱦᱮᱸ, ᱫᱚᱱ ᱫᱮ ᱤᱱᱟᱹ ᱢᱤᱫ ᱫᱷᱟᱣ ᱢᱟ, ᱟᱹᱰᱤ ᱠᱩᱥᱤ ᱟᱨ ᱠᱟᱡᱟᱠ ᱠᱮᱴᱮ ᱠᱮᱴᱮ ᱞᱟᱸᱫᱟ᱾ ᱜᱟᱛᱮ ᱥᱟᱱᱟᱭᱮᱫ ᱢᱮᱭᱟ? ᱦᱟᱯᱳᱭ ᱵᱮᱨᱮᱫ ᱞᱮᱱ ᱜᱮ, ᱟᱞᱟᱝ ᱮ ᱛᱩᱫ ᱟᱠᱟᱫᱼᱟ᱾ ᱟᱨ ᱧᱮᱞᱮ ᱯᱮ, ᱵᱤᱴᱤ ᱦᱮᱡ ᱠᱟᱛᱮ ᱞᱟᱸᱜᱟ ᱦᱮᱡ ᱮᱱᱟ, ᱟᱫᱚ ᱡᱟᱹᱯᱤᱫ ᱠᱮᱫᱟ, ᱦᱟᱱᱮ ᱯᱟᱨᱠᱚᱢ ᱨᱮᱞᱮ ᱜᱤᱛᱤᱡ ᱠᱟᱫᱮᱭᱟ᱾ ᱦᱮᱸ, ᱩᱫᱩᱜ ᱠᱮᱫᱟᱭ᱾ ᱟᱫᱚ ᱰᱮᱡ ᱢᱟᱹᱭ ᱫᱚ ᱩᱱᱤ ᱴᱷᱮᱡ ᱜᱮ ᱪᱟᱞᱟᱜ ᱠᱟᱱᱟ, ᱵᱤᱴᱤ ᱴᱷᱮᱡ ᱫᱚᱱ ᱨᱟᱠᱟᱵᱚᱜ ᱠᱟᱱᱟᱭ ᱯᱟᱨᱠᱚᱢ ᱨᱮ᱾ ᱟᱹᱰᱤ ᱠᱩᱥᱤ ᱟᱹᱭᱠᱟᱹᱣ ᱫᱟᱭ᱾ ᱦᱮᱸ᱾ ᱧᱮᱞᱚᱜ ᱠᱟᱱᱟ? ᱦᱮᱸ, ᱫᱚᱱ ᱫᱮᱡᱚᱜ ᱠᱟᱱᱟᱭ᱾ ᱦᱮᱸ, ᱫᱟᱢ᱾ ᱦᱮᱸ, ᱫᱟᱢ᱾ ᱟᱫᱚ ᱠᱚᱠᱚᱱᱮ, ᱩᱫᱷᱟᱨ᱾ ᱫᱮᱠᱷᱟ ᱛᱚ᱾ ᱪᱩᱱᱩ ᱛᱷᱚᱠᱞᱮ ᱜᱩᱫᱞᱚ ᱛᱟᱞᱮ᱾ ᱪᱩᱱᱩ ᱛᱷᱚᱠᱞᱮ᱾ ᱟᱨ ᱩᱱᱠᱤᱱ ᱫᱚ ᱜᱟᱛᱮᱜ ᱠᱤᱱ ᱞᱟᱜᱟᱣᱱᱟ᱾ ᱦᱩᱭᱱᱟ᱾ ᱦᱟᱭ ᱜᱟᱛᱮ ᱠᱚ, ᱟᱹᱭᱩᱵ ᱵᱮᱞᱟᱭᱮᱱᱟ ᱱᱤᱛᱚᱜ ᱫᱚ, ᱛᱚ ᱜᱩᱰ, ᱤᱫᱷᱟᱨ ᱫᱮᱠᱷᱚ ᱵᱮᱴᱟ, ᱜᱩᱰ ᱤᱵᱷᱤᱱᱤᱝ᱾ ᱟᱨ ᱦᱮᱡ ᱥᱮᱴᱮᱨ ᱠᱟᱛᱮ, good evening, good evening, good evening. ᱟᱨ ᱢᱮᱫ ᱠᱚ ᱛᱷᱚᱲᱟ ᱡᱤᱨᱟᱹᱜ ᱢᱩᱞᱩᱡ ᱧᱮᱞᱚᱜ ᱠᱟᱱᱟ, ᱛᱷᱚᱲᱟ ᱜᱟᱱ, ᱟᱹᱰᱤ ᱡᱟᱹᱥᱛᱤ ᱫᱚ ᱵᱟᱝ᱾ ᱪᱮᱫ ᱠᱚ ᱢᱮᱱᱟ, ᱦᱮᱡ ᱮᱱᱟ, ᱚᱱᱟ ᱫᱚ ᱠᱩᱫ ᱫᱟᱨᱮ ᱠᱟᱱ ᱛᱟᱞᱮᱭᱟ, ᱦᱚᱸᱜᱼᱚᱭ ᱧᱮᱞ ᱯᱮ, ᱵᱟᱨ ᱱᱟᱠᱷᱟ ᱪᱟᱝᱲᱮ ᱜᱮᱭᱟ᱾ ᱵᱟᱝ, ᱱᱚᱣᱟ ᱟᱞᱟᱜᱽ ᱜᱮ ᱵᱟᱝ ᱫᱚ? ᱪᱟᱝᱲᱮ ᱠᱟᱱᱟ, ᱞᱟᱛᱟᱨ ᱠᱷᱚᱡ ᱪᱮᱫ ᱞᱮᱠᱟᱣ ᱠᱟᱱᱟ᱾ ᱱᱚᱣᱟ ᱫᱚ ᱠᱟᱱᱟ ᱠᱩᱫ ᱫᱟᱨᱮ, ᱟᱨ ᱦᱟᱸᱰᱮ ᱟᱞᱮ ᱡᱟᱱᱟᱢ ᱚᱲᱟᱜ ᱥᱮᱫ ᱫᱚᱠᱚ ᱢᱮᱛᱟᱜᱼᱟ ᱥᱚ ᱫᱟᱨᱮ᱾ ᱟᱫᱚ ᱠᱩᱫ ᱫᱟᱨᱮ ᱠᱟᱱᱟ, ᱱᱚᱜᱼᱚᱭ ᱧᱮᱞ ᱯᱮ, ᱠᱟᱡᱟᱠ ᱡᱚᱜᱼᱟ, ᱟᱹᱰᱤ ᱥᱤᱵᱤᱞ ᱠᱩᱫ ᱠᱟᱱᱟ, ᱱᱚᱜᱼᱚᱭ ᱧᱮᱞ ᱯᱮ, ᱟᱹᱰᱤ ᱥᱤᱵᱤᱞ ᱡᱚᱜᱼᱟ᱾ ᱟᱨ ᱦᱚᱸ ᱚᱸᱰᱮ ᱜᱩᱱᱰᱟ ᱫᱮᱡᱚᱜ ᱟᱹᱰᱤ ᱟᱞᱜᱟ ᱜᱮᱭᱟ᱾ ᱟᱨ ᱦᱟᱸᱰᱮ ᱦᱮᱱᱟᱜ ᱛᱟᱞᱮᱭᱟ, ᱞᱟᱦᱟ ᱫᱚᱢᱤᱧ ᱩᱫᱩᱜ ᱞᱮᱫ, ᱦᱟᱱᱟ ᱞᱟᱹᱴᱩᱣᱟᱜ ᱠᱷᱮᱛ, ᱚᱸᱰᱮ ᱦᱚᱸ ᱠᱩᱫ ᱫᱟᱨᱮ ᱢᱮᱱᱟᱜ ᱛᱟᱞᱮᱭᱟ᱾ ᱟᱫᱚ ᱱᱚᱣᱟ ᱠᱷᱚᱱ ᱫᱚ ᱞᱟᱹᱴᱩ ᱜᱮᱭᱟ, ᱱᱚᱣᱟ ᱫᱚ ᱠᱟᱹᱴᱤᱡ ᱯᱟᱨᱟᱝ ᱜᱮᱭᱟ᱾ ᱟᱨ ᱱᱚᱜᱼᱚᱭ ᱛᱟᱞᱮ ᱢᱤᱫᱴᱮᱡ ᱠᱷᱮᱛ ᱱᱚᱛᱮ ᱨᱮ, ᱱᱤᱭᱟᱹ ᱫᱚ ᱠᱷᱮᱛ ᱧᱮᱞ ᱞᱮ ᱦᱮᱡ ᱟᱠᱟᱱᱟ᱾ ᱥᱳ, ᱦᱟᱱᱮ ᱦᱟᱱᱠᱟ ᱦᱟᱱᱠᱟᱛᱮ ᱯᱩᱨᱟᱹ ᱞᱟᱦᱟ ᱫᱚᱢ ᱫᱚ ᱦᱟᱱᱮ ᱦᱟᱱᱛᱮ ᱞᱮ ᱫᱟᱬᱟ ᱞᱮᱫᱟ, ᱦᱟᱱᱟ ᱤᱭᱟᱹ ᱟᱲᱮ ᱥᱮᱫ, ᱦᱟᱱᱟᱴᱟᱜ ᱛᱟᱞᱮ ᱫᱟᱨᱮ ᱥᱮᱫ ᱞᱮᱠᱟᱛᱮ, ᱛᱟᱞᱮ ᱫᱟᱨᱮ ᱥᱮᱫ ᱞᱮᱠᱟᱛᱮᱞᱮ ᱫᱟᱬᱟ ᱞᱮᱫᱟ ᱞᱟᱦᱟ ᱫᱚᱢ ᱫᱚ᱾ ᱚᱱᱟ ᱫᱚ ᱦᱟᱱᱮ ᱦᱟᱱᱛᱮ ᱨᱮ ᱦᱮᱱᱟᱜᱼᱟ, ᱦᱟᱱ ᱦᱟᱱᱛᱮ ᱨᱮ ᱧᱮᱞᱚᱜ ᱠᱟᱱᱟ ᱜᱟᱛᱮ ᱠᱚ, ᱦᱟᱱ ᱦᱟᱱᱛᱮ ᱨᱮ ᱚᱱᱟ ᱫᱚ ᱦᱮᱱᱟᱜᱼᱟ᱾ ᱟᱨ ᱱᱤᱛᱚᱜ ᱫᱚ ᱱᱚᱣᱟ ᱪᱮᱛᱟᱱ ᱧᱚᱜ ᱥᱮᱫ ᱞᱮ ᱦᱮᱡ ᱮᱱᱟ᱾ ᱱᱤᱭᱟᱹ ᱫᱷᱚᱢ ᱫᱚ ᱪᱮᱛᱟᱱ ᱧᱚᱜ ᱥᱮᱫ ᱞᱮ ᱦᱮᱡ ᱮᱱᱟ, ᱧᱮᱞ ᱵᱟᱲᱟ ᱠᱮᱫᱟᱞᱮ᱾ ᱦᱩᱲᱩ ᱫᱚ ᱟᱹᱰᱤ ᱢᱚᱡᱽ ᱜᱮ ᱦᱩᱭ ᱠᱟᱱᱟ, ᱟᱫᱚ ᱱᱚᱣᱟ ᱫᱚ ᱛᱷᱚᱲᱟ ᱜᱷᱟᱥ ᱧᱚᱜ ᱠᱟᱱᱟ ᱜᱟᱛᱮ ᱠᱚ, ᱦᱟᱱᱮ ᱱᱚᱜᱼᱚᱭ ᱱᱚᱣᱟ ᱠᱟᱱ ᱛᱟᱞᱮᱭᱟ, ᱱᱚᱣᱟ ᱟᱹᱰᱤ ᱞᱟᱹᱴᱩ ᱠᱷᱮᱛ ᱠᱟᱱᱟ, ᱦᱟᱱᱮ ᱧᱮᱞ ᱯᱮ᱾ ᱛᱟᱦᱮᱱ ᱠᱷᱟᱡ ᱵᱟᱝ, ᱤᱧ ᱜᱚᱜᱚ ᱛᱟᱹᱞᱤᱧ ᱦᱮᱲᱦᱮᱫ ᱨᱟᱫ ᱨᱟᱫᱟᱣ ᱠᱮᱭᱟᱞᱤᱧ᱾ ᱦᱮᱸ, ᱟᱹᱰᱤ ᱞᱟᱹᱴᱩ ᱱᱚᱣᱟ ᱠᱷᱮᱛ, ᱟᱹᱰᱤ ᱞᱟᱹᱴᱩ ᱠᱷᱮᱛ ᱠᱟᱱᱟ᱾ ᱛᱚ ᱦᱮᱲᱦᱮᱫ ᱮᱦᱚᱵ ᱞᱮᱱᱠᱷᱟᱱ ᱵᱟᱝ, ᱢᱤᱫ ᱫᱤᱱ ᱛᱮᱜᱮ ᱟᱭᱢᱟ ᱦᱮᱲᱦᱮᱫᱚᱜᱼᱟ ᱦᱩᱲᱩ᱾ ᱦᱮᱸ᱾ ᱟᱨ ᱱᱚᱛᱮ ᱫᱚ ᱯᱩᱨᱟᱹ ᱦᱟᱱᱛᱮ ᱫᱚ ᱜᱟᱡᱟᱲ ᱜᱮᱭᱟ ᱜᱟᱛᱮ ᱠᱚ ᱦᱟᱱᱮ᱾ ᱟᱨ ᱱᱤᱭᱟᱹ ᱫᱚᱢ ᱦᱚᱸ ᱠᱷᱮᱛ ᱥᱮᱫ ᱜᱮ ᱦᱮᱡ ᱱᱟᱞᱤᱧ, ᱦᱮᱡ ᱱᱟᱞᱮ, ᱵᱤᱴᱤ ᱡᱟᱹᱯᱤᱫ ᱟᱠᱟᱫ ᱛᱟᱦᱮᱱᱟ᱾ ᱟᱫᱚ ᱟᱡ ᱫᱤᱫᱤ ᱢᱮᱱ ᱠᱮᱫᱟ, "ᱪᱚᱞᱚ ᱵᱚᱱ ᱪᱟᱞᱟᱜᱼᱟ ᱵᱟᱹᱭᱦᱟᱹᱲ ᱥᱮᱫ, ᱪᱮᱫ ᱵᱚᱱ ᱪᱤᱠᱟᱹᱭᱟ?" ᱟᱨ ᱱᱚᱛᱮ ᱠᱷᱚᱡ ᱨᱩᱣᱟᱹᱲ ᱠᱟᱛᱮᱫ ᱱᱟᱦᱟᱜ ᱞᱮ ᱤᱥᱤᱱ ᱵᱟᱥᱟᱝᱟ᱾ ᱟᱨ ᱦᱟᱱᱮ ᱛᱟᱞᱮ ᱠᱷᱮᱛ ᱠᱚ ᱧᱮᱞ ᱯᱮ, ᱚᱱᱟ ᱠᱚ ᱜᱟᱡᱟᱲ ᱜᱮᱭᱟ ᱜᱟᱛᱮ ᱠᱚ᱾ ᱱᱚᱝᱠᱟ ᱜᱟᱡᱟᱲ ᱠᱟᱱᱟ ᱱᱮᱛᱟᱨ ᱫᱚ᱾ ᱜᱷᱟᱥ ᱜᱟᱡᱟᱲ᱾ ᱟᱨ ᱱᱚᱛᱮ ᱵᱚᱞᱮ ᱟᱹᱰᱤ ᱠᱟᱡᱟᱠ ᱜᱷᱟᱥ ᱯᱤᱸᱰᱷᱟᱹ ᱨᱮ᱾ ᱟᱨ ᱟᱞᱮ ᱥᱮᱫ ᱫᱚ ᱦᱟᱱᱟ ᱡᱟᱱᱟᱢ ᱚᱲᱟᱜ ᱥᱮᱫ ᱫᱚ ᱢᱚᱛᱞᱚᱵ ᱱᱚᱝᱠᱟᱱᱟᱜ ᱜᱷᱟᱥ ᱵᱚᱞᱮ ᱯᱤᱸᱰᱷᱟᱹ ᱨᱮ ᱵᱟᱢ ᱧᱟᱢᱟ᱾ ᱦᱚᱸᱜᱼᱚᱭ ᱧᱮᱞ ᱯᱮ ᱜᱟᱛᱮ ᱠᱚ, ᱛᱤᱱᱟᱹᱜ ᱞᱟᱹᱴᱩ ᱞᱟᱹᱴᱩ ᱜᱷᱟᱥ ᱱᱚᱜᱼᱚᱭ, ᱢᱟ ᱧᱮᱞ ᱯᱮ᱾ ᱱᱚᱜᱼᱚᱭ ᱯᱤᱸᱰᱷᱟᱹ ᱨᱮ ᱧᱮᱞ ᱯᱮ ᱞᱟᱹᱴᱩ ᱞᱟᱹᱴᱩ ᱜᱷᱟᱥ ᱱᱚᱜᱼᱚᱭ᱾ ᱟᱨ ᱦᱟᱭ ᱨᱮ, ᱟᱞᱮ ᱥᱮᱫ ᱫᱚ ᱜᱷᱟᱥ ᱜᱮᱫ ᱨᱮᱱᱟᱜ ᱦᱚᱸ ᱡᱷᱚᱜᱽᱲᱟᱜ ᱢᱮ᱾ ᱟᱞᱮᱭᱟᱜ ᱯᱤᱸᱰᱷᱟᱹ ᱨᱮ ᱚᱠᱚᱭ ᱱᱟᱠᱚ ᱜᱮᱫ ᱠᱮᱫᱟ ᱜᱷᱟᱥ? ᱚᱱᱠᱟ ᱦᱮᱸ, ᱢᱤᱫ ᱫᱷᱩᱣᱟᱹ ᱟᱝᱲᱟ ᱦᱟᱹᱱᱤᱧ ᱧᱮᱞ ᱫᱤ ᱜᱷᱟᱥ ᱜᱮᱫ, ᱧᱮᱞ ᱠᱮᱫᱮ, ᱢᱟ ᱚᱱᱛᱮ ᱠᱷᱚᱡ ᱦᱚᱦᱚᱭ ᱢᱮ ᱟᱢ ᱫᱚ᱾ ᱟᱞᱮᱭᱟᱜ ᱯᱤᱸᱰᱷᱟᱹ ᱨᱮ ᱜᱷᱟᱥᱮᱢ ᱜᱮᱫ ᱫᱟ? ᱚᱱᱮ ᱚᱱᱠᱟ᱾ ᱟᱨ ᱰᱟᱝᱨᱟ ᱜᱩᱯᱤ ᱡᱚᱠᱷᱟᱡ ᱟᱞᱮ ᱥᱮᱫ ᱫᱚ ᱥᱟᱦᱟᱱ ᱦᱚᱸ ᱦᱟᱨᱚᱱ ᱜᱮᱭᱟ ᱛᱚ, ᱱᱚᱝᱠᱟ ᱟᱞᱮ ᱥᱮᱫ ᱫᱚ ᱱᱚᱝᱠᱟ ᱵᱤᱞᱟᱹᱱ, ᱢᱚᱛᱞᱚᱵ ᱯᱩᱨᱟᱹ ᱱᱚᱝᱠᱟ ᱜᱟᱡᱟᱲ ᱜᱮ ᱵᱟᱢ ᱧᱟᱢᱟ᱾ ᱦᱟᱱᱮ ᱧᱮᱞ ᱯᱮ ᱜᱟᱛᱮ ᱠᱚ, ᱛᱟᱭᱱᱚᱢ ᱥᱮᱫ ᱛᱤᱱᱟᱹᱜ ᱢᱚᱡᱽ ᱜᱟᱡᱟᱲ ᱜᱮ, ᱢᱚᱛᱞᱚᱵ ᱵᱚᱞᱮ ᱢᱚᱡᱽ ᱜᱮ ᱵᱚᱞᱮ ᱫᱟᱨᱮ ᱠᱚ ᱮᱢᱟᱱ ᱛᱮᱭᱟᱜ ᱯᱟᱹᱛᱟᱹᱣᱞᱟᱜ ᱠᱚ ᱵᱩᱜᱤᱛᱮ᱾ ᱟᱨ ᱟᱞᱮ ᱥᱮᱫ ᱫᱚ ᱮᱱᱛᱮᱫ ᱦᱟᱭ ᱨᱮ, ᱦᱟᱱᱟ ᱦᱟᱱᱛᱮ ᱦᱚᱸ ᱞᱟᱦᱟ ᱥᱮᱫ ᱦᱚᱸ ᱦᱟᱱᱮ ᱧᱮᱞ ᱯᱮ, ᱢᱚᱛᱞᱚᱵ ᱪᱟᱨᱚ ᱛᱚᱨᱚᱯ ᱜᱮ ᱵᱚᱞᱮ ᱟᱹᱰᱤ ᱢᱚᱡᱽ ᱛᱮᱜᱮ ᱟᱹᱭᱠᱟᱹᱜ ᱠᱟᱱᱟ ᱛᱚ, ᱵᱟᱠᱚ ᱢᱮᱱᱟ ᱡᱤᱭᱟᱹᱲ ᱜᱮ ᱟᱹᱭᱠᱟᱹᱜᱼᱟ, ᱢᱚᱡᱽ ᱜᱮ ᱵᱚᱞᱮ ᱦᱟᱨᱟ ᱵᱷᱟᱨᱟ ᱫᱩᱱᱤᱭᱟ᱾ ᱟᱨ ᱟᱞᱮ ᱚᱲᱟᱜ ᱥᱮᱫ ᱫᱚ, ᱡᱟᱱᱟᱢ ᱚᱲᱟᱜ ᱥᱮᱫ ᱫᱚ ᱵᱚᱞᱮ ᱱᱚᱝᱠᱟ ᱦᱟᱨᱟ ᱵᱷᱟᱨᱟ ᱫᱚ ᱵᱚᱞᱮ ᱫᱟᱨᱮ ᱠᱚᱫᱚ ᱱᱚᱝᱠᱟ ᱫᱚ ᱵᱟᱹᱱᱩᱜᱼᱟ, ᱵᱚᱞᱮ ᱵᱤᱞᱟᱹᱱ ᱜᱮᱭᱟ, ᱵᱤᱞᱟᱹᱱ᱾ कैसे जंपिंग करेंगे हम लोग? और उधर से डहार नहीं है, उधर से? है तो। हाँ? इधर ऊपर, ऊपर है। उधर, उधर से, उधर, उधर से। कि उधर भी ᱞᱚᱥᱚᱫ है। ᱢᱟ, ᱞᱚᱥᱚᱫ ᱨᱮᱞᱮ ᱦᱮᱡ ᱯᱷᱟᱥᱟᱣ ᱮᱱᱟ, ᱦᱟᱱᱮ ᱚᱠᱟ ᱞᱮᱠᱟ ᱞᱮ ᱯᱟᱨᱚᱢᱚᱜᱼᱟ? ᱫᱮᱞᱟ, ᱪᱚᱴ ᱪᱚᱴ ᱛᱮ᱾ ᱚᱠᱟ ᱞᱮᱠᱟ ᱪᱚᱴ ᱪᱚᱴ ᱛᱮ? ᱚᱱᱠᱟ, ᱚᱱᱠᱟ᱾ ᱟᱨ ᱦᱟᱱᱛᱮ ᱦᱚᱸᱪᱚ ᱜᱟᱡᱟᱲ ᱜᱮ᱾ ᱜᱟᱡᱟᱲ, ᱚᱸᱰᱮ ᱦᱟᱸᱜ ᱵᱚᱱ ᱩᱰᱩᱠᱚᱜᱼᱟ ᱟᱵᱚᱣᱟᱜ ᱠᱷᱮᱛ ᱥᱮᱫ᱾ ᱟᱫᱚ ᱱᱚᱝᱠᱟ ᱱᱚᱝᱠᱟ ᱛᱮᱞᱮ ᱪᱟᱞᱟᱜᱼᱟ ᱜᱟᱛᱮ ᱠᱚ, ᱚᱸᱰᱮ ᱫᱚ ᱵᱟᱞᱮ ᱯᱟᱨᱚᱢ ᱫᱟᱲᱮᱭᱟᱫᱟ, ᱟᱫᱚ ᱟᱹᱰᱤ ᱢᱟᱨᱟᱝ ᱜᱟᱰᱰᱷᱟ ᱜᱮᱭᱟ᱾ ᱟᱫᱚ ᱱᱚᱝᱠᱟ ᱱᱚᱝᱠᱟ ᱛᱮᱞᱮ ᱪᱟᱞᱟᱜᱼᱟ᱾ ᱦᱮᱸ ᱵᱮᱴᱟ᱾ ᱦᱚᱸ, ᱟᱨ ᱟᱞᱮ ᱥᱮᱫ ᱤᱧ ᱞᱟᱹᱭᱮᱫ ᱠᱟᱱ ᱛᱟᱦᱮᱱᱟ, ᱥᱟᱦᱟᱱ ᱦᱚᱸ ᱦᱟᱨᱚᱱ ᱜᱮᱭᱟᱞᱮ ᱛᱚ᱾ ᱟᱫᱚ ᱜᱟᱹᱭ ᱜᱩᱯᱤ ᱠᱚ ᱪᱟᱞᱟᱜᱼᱟ, ᱟᱫᱚ ᱚᱱᱟ ᱰᱟᱝᱨᱟ ᱠᱚ ᱤᱡᱟ ᱛᱚ ᱜᱩᱨᱤᱡ᱾ ᱟᱫᱚ ᱠᱚᱭᱚᱜ ᱵᱟᱲᱟᱭᱟᱢ, ᱰᱟᱝᱨᱟ ᱫᱷᱟᱲᱟ ᱠᱚᱭᱚᱜ ᱵᱟᱲᱟᱭᱟᱢ᱾ ᱚᱠᱚᱭᱟᱜ ᱰᱟᱝᱨᱟᱭ ᱤᱡ ᱫᱟ? ᱟᱫᱚ ᱦᱟᱹᱱᱤ ᱤᱡ ᱫᱟ, ᱦᱟᱹᱱᱤ ᱤᱧ ᱰᱟᱝᱨᱟ ᱯᱩᱸᱰᱤ ᱠᱟᱱᱟ ᱥᱮ ᱦᱟᱹᱨᱭᱟᱹᱲᱤ ᱠᱟᱱᱟ ᱥᱮ ᱟᱨᱟᱜ ᱠᱟᱱᱟ ᱥᱮ ᱚᱠᱚᱭ ᱦᱟᱹᱨᱭᱟᱹᱲ ᱠᱚᱫᱚ ᱵᱟᱠᱚ ᱛᱟᱦᱮᱱᱟ᱾ ᱟᱫᱚ ᱵᱚᱞᱮ ᱞᱟᱪᱷᱟᱲ ᱛᱤᱧ ᱞᱟᱹᱭᱫᱟ, ᱦᱮᱱᱟ, ᱤᱧ ᱧᱮᱞ ᱞᱟᱦᱟ ᱠᱟᱫᱮ, ᱵᱟᱠᱷᱟᱡ ᱫᱚ ᱤᱧ ᱟᱹᱣᱨᱤ ᱛᱩᱞ ᱠᱚᱧ ᱧᱮᱞ ᱠᱟᱫᱮᱭᱟ᱾ ᱥᱟᱹᱨᱤᱧ ᱞᱟᱹᱭ ᱯᱮ, ᱱᱚᱣᱟ ᱫᱚ ᱮᱲᱮ ᱠᱟᱛᱷᱟ ᱵᱟᱝ ᱠᱟᱱᱟ᱾ ᱢᱟ, ᱡᱟᱦᱟᱸᱭ ᱜᱮ ᱵᱤᱞᱚᱱ ᱥᱮᱫ ᱨᱮ, ᱟᱞᱮ ᱥᱮᱫ ᱨᱮᱱ ᱯᱮ ᱧᱮᱞᱮᱫ ᱠᱟᱱ ᱠᱷᱟᱡ, ᱵᱚᱲᱠᱤᱨᱤ ᱟᱥᱯᱟᱥ ᱨᱮᱱ ᱡᱟᱦᱟᱸᱭ ᱜᱮᱯᱮ ᱧᱮᱞᱮᱫ ᱠᱟᱱ, ᱚᱱᱠᱟ ᱦᱮᱸ ᱥᱮ ᱵᱟᱝ? ᱵᱟᱝ? ᱥᱟᱹᱨᱤᱱᱟ, ᱰᱟᱝᱨᱟ ᱜᱩᱯᱤ ᱪᱟᱞᱟᱜ ᱢᱮ ᱟᱨ ᱠᱷᱟᱹᱪᱞᱟᱹᱜ ᱠᱚ ᱤᱫᱤ ᱛᱚᱨᱟᱭ ᱢᱮ, ᱮᱱᱛᱮ ᱜᱩᱨᱤᱡ ᱠᱚᱢ ᱦᱟᱹᱨ ᱛᱚᱨᱟᱭᱟ ᱛᱚ᱾ ᱟᱨ ᱰᱟᱝᱨᱟ ᱠᱚ ᱠᱩᱞ ᱧᱮᱞ ᱵᱟᱲᱟ ᱠᱚᱢ, ᱦᱟᱹᱱᱤ ᱰᱟᱝᱨᱟ ᱤᱫᱟ᱾ ᱚᱠᱚᱭ ᱫᱚ ᱢᱤᱫ ᱫᱚᱢ ᱛᱮᱢ ᱦᱚᱦᱚ ᱠᱮᱫᱟ, ᱦᱮᱸ ᱱᱟᱛᱮ ᱟᱢ ᱫᱚ ᱦᱟᱸᱰᱮᱱᱟᱜ ᱦᱚᱸ ᱟᱢᱜᱮᱢ ᱦᱟᱹᱨ ᱠᱮᱫᱟ, ᱱᱚᱣᱟ ᱦᱚᱸ ᱵᱚᱞᱮ ᱟᱢᱜᱮᱢ ᱦᱟᱹᱨᱟ᱾ ᱤᱧ ᱫᱚ ᱮᱱᱟᱱ ᱠᱷᱚᱡ ᱵᱟᱹᱧ ᱦᱟᱹᱨ ᱠᱟᱜᱼᱟ᱾ ᱢᱤᱫᱴᱤᱡ ᱰᱟᱝᱨᱟᱣᱟᱜ ᱜᱩᱨᱤᱡ ᱦᱚᱸ ᱵᱟᱹᱧ ᱦᱟᱹᱨ ᱠᱟᱜᱼᱟ᱾ ᱟᱹᱰᱤ ᱞᱟᱸᱫᱟ᱾ ᱫᱟᱹᱛᱟᱹᱱᱤ ᱠᱚᱵᱚᱱ ᱤᱫᱤ ᱛᱚᱨᱟᱭᱟ᱾ ᱫᱟᱹᱛᱟᱹᱱᱤ ᱠᱚᱞᱮ ᱧᱮᱞ ᱛᱚᱨᱟᱭᱟ᱾ ᱮ ᱵᱮᱴᱟ, ᱩᱛᱨᱚ ᱛᱚ ᱵᱮᱴᱟ᱾ ᱪᱟᱯᱚᱜ ᱫᱟᱹᱛᱟᱹᱱᱤ, ᱱᱚᱣᱟ ᱫᱚ ᱪᱟᱯᱚᱜ ᱠᱟᱱᱟ? ᱤᱧ ᱫᱚ ᱪᱮᱫ ᱠᱟᱱ ᱪᱚ ᱵᱟᱹᱧ ᱧᱮᱞ ᱴᱷᱤᱠ ᱟᱠᱟᱫ ᱱᱟᱥᱮᱱᱟᱜ᱾ ᱦᱚᱸᱜᱼᱚᱭ, ᱦᱚᱸᱜᱼᱚᱭ, ᱦᱚᱸᱜᱼᱚᱭ ᱪᱚ, ᱦᱚᱸᱜᱼᱚᱭ᱾ ᱤᱧ ᱢᱟ ᱱᱚᱣᱟᱧ ᱢᱮᱱᱮᱫ ᱠᱟᱱ, ᱱᱚᱣᱟ᱾ ᱚᱱᱟ ᱫᱚ ᱵᱟᱝ ᱠᱟᱱᱟ᱾ ᱤᱭᱟ, ᱢᱟ ᱤᱧ ᱢᱟ ᱮᱴᱟᱜ ᱜᱮ ᱛᱚᱵᱮ᱾ ᱟᱹᱜᱩᱭ ᱢᱮ, ᱵᱩᱜᱤᱛᱮ ᱱᱤᱭᱟᱹ ᱛᱤᱧ ᱫᱟᱹᱛᱟᱹᱱᱤ᱾ ᱠᱷᱟᱡ ᱫᱚ᱾ ᱦᱚᱸᱜᱼᱚ ᱱᱚᱝᱠᱟ ᱠᱚᱲᱟ ᱫᱚᱭ ᱦᱮᱡ ᱠᱟᱱ ᱛᱟᱞᱮᱭᱟ ᱥᱮᱱᱰᱚ ᱜᱮᱧᱡᱤ ᱦᱚᱨᱚᱜ ᱠᱟᱛᱮ᱾ ᱦᱮᱸ᱾ ᱤᱫᱷᱟᱨ ᱫᱮᱠᱷᱮᱝᱜᱮ ᱵᱮᱴᱟ᱾ ᱱᱤᱛᱚᱜ ᱫᱚ ᱦᱚᱸᱜᱼᱚᱭ ᱱᱚᱣᱟ ᱫᱟᱹᱛᱟᱹᱱᱤ ᱠᱚᱞᱮ ᱧᱮᱞ ᱛᱚᱨᱟᱭᱮᱫᱟ᱾ ᱟᱨ ᱦᱚᱸᱜᱼᱚᱭ ᱧᱮᱞ ᱯᱮ ᱜᱟᱛᱮ ᱠᱚ, ᱞᱟᱹᱴᱩ ᱞᱟᱹᱴᱩ ᱫᱟᱨᱮ᱾ ᱦᱚᱸᱜᱼᱚᱭ᱾ ᱚᱸᱰᱮ ᱢᱤᱫᱴᱮᱱ ᱢᱟᱛᱠᱚᱢ ᱫᱟᱨᱮ᱾ ᱟᱨ ᱦᱚᱸ ᱚᱱᱛᱮ ᱨᱮ ᱠᱷᱮᱛ ᱦᱮᱱᱟᱜ ᱛᱟᱞᱮᱭᱟ ᱜᱟᱛᱮ ᱠᱚ, ᱦᱚᱸᱜᱼᱚ ᱱᱚᱣᱟ ᱜᱟᱡᱟᱲ ᱥᱮᱫ ᱨᱮ, ᱦᱟᱱᱮ ᱦᱟᱱᱛᱮ ᱨᱮ, ᱚᱱᱛᱮ ᱨᱮ ᱠᱷᱮᱛ ᱦᱮᱱᱟᱜ ᱛᱟᱞᱮᱭᱟ᱾ हाँ, हम उधर में हम लोग का एक ठो खेत है। हम लोग का खेत है उधर में। ᱟᱨ ᱱᱤᱭᱟᱹ ᱫᱚᱢ ᱦᱚᱸ ᱠᱷᱮᱛ ᱥᱮᱫ ᱜᱮᱞᱮ ᱦᱮᱡ ᱮᱱᱟ᱾ ᱞᱟᱦᱟ ᱫᱚᱢ ᱦᱚᱸ ᱟᱞᱮ ᱩᱱ ᱡᱚᱠᱷᱚᱱ ᱫᱚ ᱦᱟᱱᱟᱴᱟᱜ ᱥᱚᱲᱚᱠ ᱟᱲᱮ ᱧᱚᱜ ᱥᱮᱫ ᱞᱮ ᱧᱮᱞ ᱠᱮᱫᱟ, ᱠᱷᱮᱛ ᱠᱚ ᱥᱚᱲᱚᱠ ᱟᱲᱮ ᱧᱮᱞ ᱥᱮᱫ᱾ ᱟᱨ ᱱᱤᱛᱚᱜ ᱫᱚ ᱯᱩᱨᱟᱹ ᱱᱚᱣᱟ ᱪᱮᱛᱟᱱ ᱥᱮᱫ ᱞᱮ ᱦᱮᱡ ᱮᱱᱟ, ᱦᱟᱱᱮ ᱦᱟᱱᱛᱮ᱾ ᱚᱱᱟ ᱠᱚᱨᱮ ᱯᱩᱨᱟᱹ ᱞᱮ ᱧᱮᱞ ᱠᱮᱫᱟ᱾ ᱟᱨ ᱱᱤᱛᱚᱜ ᱫᱚ ᱫᱟᱹᱛᱟᱹᱱᱤ ᱠᱚᱞᱮ ᱯᱮᱴᱮᱡᱟ᱾ ᱨᱚᱲ ᱛᱮ ᱠᱷᱚ ᱠᱷᱚᱧ ᱥᱟᱦᱮᱫ ᱩᱛᱟᱹᱨ ᱠᱮᱫᱟ᱾ ᱪᱚᱠᱟᱜ, ᱪᱚᱠᱟᱜ, ᱪᱚᱠᱟᱜ᱾ मम्मी, हम भी तुम नहीं किया ना? हाँ। अबे? कैसे नहीं हेबे किए? उधर से तुमको हेबे करके लाए, ᱠᱷᱩᱵ ᱛᱮ ᱱᱟᱱᱦᱟ ᱱᱟᱱᱦᱟ ᱵᱮᱴᱟ ᱧᱮᱞ ᱧᱟᱢᱮ ᱤᱧ ᱢᱟ᱾ ᱟᱨ ᱦᱮᱵᱮ ᱠᱟᱨᱮᱸᱜᱮ? ᱦᱮᱸ᱾ ᱤᱧ ᱢᱟ ᱠᱩᱞᱟᱹᱭ ᱯᱩᱨᱟᱹ ᱥᱮ ᱢᱟ ᱦᱚᱸᱜᱼᱚᱭ ᱱᱚᱝᱠᱟᱱᱟᱜ ᱛᱤᱧ ᱯᱮᱴᱮᱡ, ᱦᱚᱸᱜᱼᱚᱭ ᱱᱚᱣᱟ, ᱱᱚᱣᱟ ᱪᱮᱫ ᱠᱟᱱᱟ? ᱱᱚᱣᱟ, ᱱᱚᱣᱟ, ᱱᱚᱣᱟ᱾ ᱚᱱᱟ ᱫᱚ ᱠᱟᱱᱟ ᱦᱟᱴ᱾ ᱠᱩᱞᱟᱹᱭ ᱯᱩᱨᱟᱹ ᱥᱮ ᱢᱟ ᱱᱚᱜᱼᱚᱭ ᱱᱚᱝᱠᱟᱱᱟᱜ ᱠᱟᱡᱟᱠ ᱦᱮᱱᱟᱜᱼᱟ ᱛᱚ, ᱯᱟᱛᱟᱨ ᱯᱩᱛᱩᱲ, ᱱᱚᱝᱠᱟᱱᱟᱜ ᱤᱧ ᱢᱟᱧ ᱯᱮᱴᱮᱡ᱾ ᱪᱮᱫ ᱞᱮᱠᱟ ᱪᱚ ᱟᱹᱭᱠᱟᱹᱜ, ᱫᱟᱹᱛᱟᱹᱱᱤ ᱪᱮᱫ ᱞᱮᱠᱟ ᱟᱹᱭᱠᱟᱹᱜ, ᱚᱱᱟ ᱦᱚᱸ ᱵᱟᱹᱧ ᱵᱟᱲᱟᱭᱟ᱾ ᱢᱟᱥᱮ᱾ ᱟᱢ ᱫᱚ ᱰᱟᱴᱟ ᱥᱟᱯᱷᱟᱜ ᱥᱮ ᱠᱟᱢ? मम्मी चलो। थोड़ा है। ᱵᱤᱴᱤ ᱠᱚ ᱟᱹᱜᱩᱭᱮᱫᱮ ᱠᱟᱱᱟ᱾ प्यारी सिस्टर। आज देखो उधर से ला रही है ना, दीदी ला रही है ना। ᱟᱫᱚ ᱜᱟᱹᱭ ᱠᱚ ᱟᱫᱮᱨᱮᱫ ᱠᱚᱣᱟ᱾ फोन, किसका फोन है? ᱚᱠᱚᱭ ᱠᱟᱱ ᱪᱚᱭ? ᱢᱟᱱᱫᱟᱨᱜᱚᱢ ᱵᱤᱞᱤ ᱧᱮᱞ ᱛᱟᱞᱮ ᱯᱮ᱾ ᱢᱟᱱᱫᱟᱨᱜᱚᱢ ᱵᱤᱞᱤ᱾ ᱟᱹᱰᱤ ᱢᱚᱡᱽ ᱵᱤᱞᱤ ᱠᱟᱱᱟ᱾ ᱳᱭ! ᱟᱞᱚᱢ ᱨᱟᱜ ᱦᱚᱪᱚᱭᱮᱭᱟ᱾ ᱦᱚᱸᱜᱼᱚ ᱱᱚᱰᱮ ᱢᱤᱫᱴᱮᱡ ᱡᱚᱢ ᱫᱟ ᱢᱟᱱᱫᱟᱨᱜᱚᱢ ᱵᱤᱞᱤ᱾ ᱦᱟᱹᱱᱤ ᱦᱟᱸᱰᱮ ᱵᱷᱤᱸᱫᱟᱹᱲ ᱠᱟᱱᱟ᱾ ᱟᱹᱰᱤ ᱢᱚᱡᱽ ᱧᱮᱞᱚᱜ ᱠᱟᱱᱟ ᱦᱟᱱᱮ᱾ ᱪᱮᱫ ᱞᱟᱹᱜᱤᱫ ᱚᱸᱰᱮ ᱵᱮᱱ ᱪᱟᱞᱟᱜ ᱠᱟᱱᱟ? ᱟᱨ ᱦᱚᱞᱟ ᱞᱮ ᱡᱚᱢ ᱠᱮᱫᱟ ᱟᱭᱢᱟ ᱰᱷᱮᱨ᱾ ᱦᱟᱱᱮ ᱦᱟᱱᱠᱟᱛᱮ ᱟᱨᱦᱚᱸ ᱡᱚᱢ ᱠᱟᱱᱟ᱾ ᱡᱚᱢ ᱠᱟᱱᱟ᱾